ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ ᱟᱨ ᱜᱟᱛᱮ ᱠᱚ ᱟᱯᱮ ᱯᱮ ᱧᱮᱞᱮᱫ ᱛᱟᱵᱚᱱᱟ ᱦᱟᱸᱥᱫᱟ ᱤᱭᱩᱴᱤᱭᱩᱵ ᱥᱟᱱᱛᱟᱲᱤ ᱴᱮᱠᱱᱤᱠᱟᱞ ᱪᱮᱱᱮᱞ᱾ ᱛᱚ ᱜᱟᱛᱮ ᱠᱚ, ᱛᱮᱦᱮᱧ ᱫᱚ ᱵᱟᱲᱟᱭᱟ ᱵᱷᱤᱰ IQ ᱵᱟᱨᱮᱛᱮ ᱵᱚ ᱵᱟᱲᱟᱭᱟ, ᱵᱷᱤᱰ IQ use ᱟᱵᱚ ᱪᱮᱫ ᱞᱮᱠᱟᱛᱮ᱾ ᱫᱮᱞᱟ ᱢᱳᱵᱟᱭᱤᱞ ᱥᱠᱨᱤᱱ ᱥᱮᱫ ᱜᱮᱵᱚ ᱪᱟᱞᱟᱣ ᱞᱮᱱ ᱜᱮ᱾ ᱛᱚ ᱤᱧ ᱴᱷᱮᱱ ᱯᱷᱟᱭᱱᱟᱞᱤ ᱵᱷᱤᱰ IQ ᱱᱚᱜᱼᱚ ᱱᱚᱰᱮ ᱢᱮᱱᱟᱜᱼᱟ, ᱧᱮᱞ ᱫᱟᱲᱮᱭᱟᱜ ᱠᱟᱱ ᱜᱮ ᱛᱟᱦᱮᱱᱟ ᱯᱮ ᱱᱚᱜᱼᱚ ᱱᱚᱰᱮ᱾ ᱛᱚ ᱵᱷᱤᱰ IQ ᱱᱚᱜᱼᱚ ᱱᱚᱰᱮ ᱢᱮᱱᱟᱜᱼᱟ᱾ ᱛᱚ ᱟᱯᱮ ᱦᱚᱸ ᱯᱞᱮ ᱥᱴᱳᱨ ᱨᱮ ᱪᱟᱞᱟᱣ ᱠᱟᱛᱮ ᱵᱷᱤᱰ IQ download ᱫᱟᱲᱮᱭᱟᱜᱼᱟ᱾ ᱱᱤᱛᱚᱜ ᱠᱟᱱ ᱥᱚᱢᱚᱭ ᱨᱮ ᱤᱭᱩᱴᱤᱭᱩᱵ ᱪᱮᱱᱮᱞ ᱪᱟᱹᱞᱩ ᱞᱟᱹᱜᱤᱫ ᱛᱮ ᱠᱷᱟᱱ ᱫᱚ ᱚᱠᱟ ᱞᱮᱠᱟ ᱫᱚᱨᱠᱟᱨᱚᱜ ᱠᱟᱱ ᱛᱟᱵᱚᱱᱟ YT studio, ᱚᱱᱠᱟ ᱜᱮ ᱱᱤᱛᱚᱜ ᱤᱭᱩᱴᱤᱭᱩᱵ ᱪᱮᱱᱮᱞ ᱪᱟᱹᱞᱩ ᱞᱟᱹᱜᱤᱫ ᱛᱮ ᱠᱷᱟᱱ ᱫᱚ ᱴᱤᱭᱩᱵ ᱵᱚᱰᱤ ᱟᱨ ᱵᱷᱤᱰ IQ ᱱᱤᱦᱟᱹᱛᱤ ᱡᱚᱨᱩᱨᱤ ᱠᱟᱱᱟ ᱱᱤᱛᱚᱜ ᱠᱟᱱ ᱥᱚᱢᱚᱭ ᱨᱮ᱾ ᱳᱠᱮ, ᱛᱚ ᱯᱞᱮ ᱥᱴᱳᱨ ᱨᱮ ᱰᱟᱣᱩᱱᱞᱳᱰ ᱛᱟᱵᱚᱱ ᱯᱮ ᱵᱷᱤᱰ IQ, ᱦᱮᱸ ᱠᱤ ᱩᱫᱽᱜᱟᱹᱨ ᱠᱟᱱᱟ᱾ ᱪᱚᱞᱚ ᱴᱷᱤᱠ ᱜᱮᱭᱟ᱾ ᱛᱚ ᱵᱷᱤᱰ IQ ᱱᱚᱜᱼᱚ ᱱᱚᱰᱮ ᱢᱮᱱᱟᱜᱼᱟ, ᱳᱯᱮᱱ ᱮᱫ᱾ ᱛᱚ ᱵᱷᱤᱰ IQ ᱱᱚᱜᱼᱚ ᱱᱚᱰᱮ ᱳᱯᱮᱱ ᱮᱫ ᱛᱟᱵᱚᱱᱟ᱾ ᱵᱷᱤᱰ IQ open ᱠᱟᱛᱮ ᱱᱚᱜᱼᱚ ᱱᱚᱝᱠᱟ ᱟᱭᱟᱜ ᱤᱱᱴᱟᱨᱯᱷᱮᱥ ᱦᱤᱡᱩᱜ ᱠᱟᱱᱟ᱾ ᱠᱳᱱᱳ ᱵᱚᱛᱚᱨᱚᱜ ᱨᱮᱭᱟᱜ ᱦᱚᱸ ᱪᱮᱫ ᱦᱚᱸ ᱵᱟᱝ᱾ ᱤᱭᱩᱴᱤᱭᱩᱵ ᱵᱷᱤᱰᱤᱭᱳ ᱠᱚᱨᱮ ᱦᱚᱸᱯᱮ ᱧᱮᱞ ᱵᱟᱲᱟ ᱟᱠᱟᱫ ᱜᱮᱭᱟ, ᱱᱤᱛᱚᱜ ᱵᱷᱤᱰ IQ ᱵᱚᱦᱩᱛ ᱴᱨᱮᱱᱰᱤᱝ ᱨᱮ ᱪᱟᱹᱞᱩ ᱟᱠᱟᱱᱟ᱾ ᱚᱱᱟᱛᱮᱧ ᱵᱷᱟᱹᱵᱤ ᱠᱮᱜᱼᱟ ᱪᱚᱞᱚ ᱵᱷᱤᱰᱤᱭᱳ ᱛᱮᱦᱮᱧ ᱫᱚᱧ ᱛᱮᱭᱟᱨ᱾ ᱳᱠᱮ, ᱤᱭᱩᱴᱤᱭᱩᱵ ᱥᱟᱨᱴᱤᱯᱷᱟᱭ ᱠᱟᱱᱟ, ᱪᱮᱫ ᱦᱚᱸ ᱵᱚᱛᱚᱨᱚᱜ ᱨᱮᱭᱟᱜ ᱵᱟᱝ ᱠᱟᱱᱟ᱾ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ, ᱱᱚᱰᱮ ᱚᱞ ᱠᱟᱱᱟ continue with Google, sign up with email᱾ ᱟᱵᱚ ᱫᱚ ᱱᱚᱣᱟ ᱠᱚᱱᱴᱤᱱᱤᱭᱩ ᱣᱤᱛᱷ ᱜᱩᱜᱩᱞ ᱨᱮᱵᱚ ᱠᱞᱤᱠᱟ᱾ ᱜᱩᱜᱩᱞ ᱨᱮᱵᱚ ᱠᱞᱤᱠ ᱞᱮᱠᱷᱟᱱ ᱟᱵᱚᱣᱟᱜ ᱢᱳᱵᱟᱭᱤᱞ ᱨᱮ ᱛᱤᱱᱟᱹᱜ ᱤᱢᱮᱞ ID ᱢᱮᱱᱟᱜ ᱟᱠᱟᱫ ᱡᱷᱚᱛᱚ ᱱᱚᱰᱮ ᱥᱳᱭᱟ᱾ ᱚᱠᱟ ᱤᱢᱮᱞ ID ᱛᱮ ᱟᱵᱚ ᱪᱮᱱᱮᱞ ᱵᱚ ᱞᱚᱜᱤᱱ ᱟᱠᱟᱫᱼᱟ, ᱚᱱᱟ ᱤᱢᱮᱞ ID ᱛᱮ ᱟᱵᱚ ᱱᱚᱰᱮ ᱠᱞᱤᱠᱟ᱾ ᱛᱚ ᱤᱧ ᱱᱚᱰᱮ ᱵᱟᱨᱭᱟ ᱪᱮᱱᱮᱞ ᱢᱮᱱᱟᱜ ᱛᱤᱧᱟᱹ, ᱢᱤᱫᱴᱟᱝ ᱵᱞᱚᱜ ᱪᱮᱱᱮᱞ ᱟᱨ ᱴᱮᱠ ᱪᱮᱱᱮᱞ᱾ ᱛᱚ ᱱᱤᱛᱚᱜ ᱫᱚ ᱦᱟᱸᱜ ᱴᱮᱠ ᱪᱮᱱᱮᱞ ᱤᱧ ᱠᱞᱤᱠ ᱮᱫ ᱛᱟᱵᱚᱱᱟ᱾ ᱛᱚ ᱱᱚᱰᱮ ᱦᱟᱸᱥᱫᱟ ᱢᱤᱠᱥ ᱴᱤᱭᱩᱵ ᱪᱮᱱᱮᱞ ᱤᱧ ᱠᱞᱤᱠ ᱮᱫᱟ᱾ ᱠᱞᱤᱠ ᱞᱮᱠᱷᱟᱱ ᱚᱠᱟ ᱞᱮᱠᱟ ᱤᱱᱴᱟᱨᱯᱷᱮᱥ ᱦᱤᱡᱩᱜ ᱠᱟᱱᱟ ᱱᱚᱰᱮ ᱦᱟᱸᱜ ᱧᱮᱞ ᱛᱟᱵᱚᱱ᱾ ᱛᱚ ᱱᱤᱛᱚᱜ ᱱᱚᱜᱼᱚ ᱱᱚᱝᱠᱟ ᱦᱮᱡ ᱮᱱᱟ ᱤᱱᱴᱟᱨᱯᱷᱮᱥ᱾ ᱱᱚᱜᱼᱚ ᱱᱚᱰᱮ ᱵᱚ ᱮᱞᱟᱣ ᱨᱮᱵᱚ ᱠᱞᱤᱠ ᱠᱮᱜᱼᱟ᱾ ᱮᱞᱟᱣ ᱨᱮ ᱠᱞᱤᱠ ᱠᱟᱛᱮ ᱱᱚᱰᱮ ᱦᱳᱢ ᱢᱮᱱᱟᱜᱼᱟ ᱞᱟᱛᱟᱨ ᱨᱮ, ᱧᱮᱞ ᱫᱟᱲᱮᱭᱟᱜ ᱠᱟᱱ ᱜᱮ ᱛᱟᱵᱚᱱ᱾ ᱤᱱᱟᱹ ᱵᱟᱫ ᱢᱮᱱᱟᱜᱼᱟ ᱨᱟᱭᱤᱴ ᱥᱟᱭᱤᱰ ᱨᱮ ᱱᱚᱜᱼᱚ ᱱᱚᱰᱮ ᱢᱮᱱᱟᱜ ᱟᱠᱟᱫ ᱰᱮᱞᱤ ID᱾ ᱛᱚ ᱰᱮᱞᱤ ID ᱱᱚᱰᱮ ᱮᱢ, ᱰᱮᱞᱤ ID ᱩᱱᱟᱹᱝ ᱞᱟᱹᱭ ᱟᱠᱚ ᱟᱹᱰᱤ ᱠᱷᱟᱥ ᱮ ᱠᱟᱹᱢᱤᱭᱟ, ᱛᱚ ᱩᱱᱟᱹᱝ ᱠᱷᱟᱥ ᱵᱟᱭ ᱠᱟᱹᱢᱤ ᱠᱟᱱᱟ᱾ ᱛᱚ ᱤᱧᱟᱹᱜ ᱵᱟᱰᱟᱭ ᱵᱷᱤᱛᱤᱨ ᱨᱮ ᱡᱩᱫᱤ ᱟᱯᱮᱭᱟᱜ ᱠᱟᱹᱢᱤ ᱠᱟᱱ ᱠᱷᱟᱱ ᱚᱠᱚᱭ ᱠᱚᱯᱮ ᱵᱟᱰᱟᱭᱟ ᱛᱟᱵᱚᱱ ᱠᱷᱟᱱ ᱴᱷᱤᱠ ᱜᱮᱭᱟ, ᱵᱟᱝᱠᱷᱟᱱ ᱚᱱᱟ ᱫᱚ ᱪᱮᱫ ᱦᱚᱸ ᱵᱟᱭ ᱠᱟᱹᱢᱤ ᱠᱟᱱᱟ ᱚᱱᱟ ᱤᱧᱟᱹᱜ ᱵᱟᱰᱟᱭ ᱵᱷᱤᱛᱤᱨ ᱨᱮᱫᱚ᱾ ᱡᱚᱛᱚ ᱠᱷᱚᱱ ᱤᱧ ᱱᱚᱣᱟᱧ ᱠᱩᱥᱤᱭᱟᱜ ᱛᱟᱵᱚᱱᱟ, ᱤᱱᱟᱹ ᱨᱟᱭᱤᱴ ᱥᱟᱭᱤᱰ ᱨᱮ ᱱᱚᱜᱼᱚ ᱱᱚᱰᱮ ᱢᱮᱱᱟᱜᱼᱟ ᱨᱤᱥᱟᱨᱪ᱾ ᱳᱠᱮ, ᱱᱚᱰᱮ ᱢᱮᱱᱟᱜᱼᱟ, ᱱᱚᱰᱮ ᱨᱤᱥᱟᱨᱪ ᱴᱩᱞ ᱢᱮᱱᱟᱜᱼᱟ, ᱱᱚᱣᱟ ᱨᱤᱥᱟᱨᱪ ᱴᱩᱞ ᱨᱮᱵᱚ ᱠᱞᱤᱠ ᱠᱮᱭᱟ᱾ ᱨᱤᱥᱟᱨᱪ ᱴᱩᱞ ᱢᱤᱫᱴᱟᱝ ᱱᱚᱝᱠᱟᱱ ᱴᱩᱞ ᱠᱟᱱᱟ, ᱤᱧ ᱞᱟᱹᱜᱤᱫ ᱫᱚ ᱤᱱᱟᱹ ᱢᱤᱫᱴᱟᱝ ᱜᱮᱨᱮᱱᱴᱤ ᱠᱟᱛᱮᱧ ᱞᱟᱹᱭ ᱫᱟᱲᱮᱭᱟᱜᱼᱟ, ᱡᱟᱦᱟᱸ ᱞᱮᱠᱟᱱ ᱵᱷᱤᱰᱤᱭᱳ ᱜᱮ ᱨᱮᱝᱠ ᱫᱟᱲᱮᱭᱟᱜᱼᱟ᱾ ᱤᱱᱟᱹ ᱢᱤᱫᱴᱟᱝ ᱜᱮᱨᱮᱱᱴᱤ ᱞᱟᱹᱭ ᱫᱟᱲᱮᱭᱟᱜᱼᱟ᱾ ᱳᱠᱮ, ᱪᱮᱫᱟᱜ ᱤᱧ ᱞᱟᱹᱭ ᱫᱟᱲᱮᱭᱟᱜᱼᱟ ᱤᱱᱟᱹ ᱜᱮᱨᱮᱱᱴᱤ ᱠᱟᱛᱮ? ᱛᱚ ᱤᱧ ᱴᱷᱮᱱ ᱡᱩᱫᱤ YT studio ᱢᱟ ᱱᱤᱦᱟᱹᱛᱤ ᱜᱮ ᱫᱚᱨᱠᱟᱨ ᱠᱟᱱ ᱜᱮᱭᱟ, ᱤᱧ ᱴᱷᱮᱱ ᱡᱩᱫᱤ ᱴᱤᱭᱩᱵ ᱵᱚᱰᱤ ᱟᱨ ᱵᱷᱤᱰ IQ apps ᱡᱩᱫᱤ ᱵᱟᱝ ᱛᱟᱦᱮᱱᱟ, ᱤᱧ ᱞᱟᱹᱜᱤᱫ ᱫᱚ ᱤᱭᱩᱴᱤᱭᱩᱵ ᱪᱮᱱᱮᱞ ᱫᱚ ᱵᱟᱹᱧ ᱪᱟᱹᱞᱩ ᱫᱟᱲᱮᱭᱟᱜᱼᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱳᱠᱮ, ᱛᱚ ᱟᱯᱮ ᱦᱚᱸᱧ ᱞᱟᱹᱭ ᱟᱯᱮ ᱠᱟᱱ ᱛᱟᱵᱚᱱᱟ, ᱡᱩᱫᱤ ᱴᱤᱭᱩᱵ ᱵᱚᱰᱤ ᱟᱨ ᱵᱷᱤᱰ IQ, YT studio ᱵᱟᱯᱮ ᱤᱭᱩᱡᱽ ᱛᱟᱵᱚᱱᱟ, ᱱᱤᱦᱟᱹᱛᱤ ᱱᱚᱣᱟ ᱵᱟᱨᱭᱟ ᱟᱯᱥ ᱫᱚ ᱤᱭᱩᱡᱽ ᱛᱟᱵᱚᱱ ᱯᱮ ᱟᱨ ᱱᱤᱛᱚᱜ ᱠᱟᱱ ᱰᱮᱴ᱾ ᱳᱠᱮ, ᱛᱚ ᱥᱟᱯᱳᱡᱽ ᱟᱵᱚ ᱱᱚᱰᱮ ᱡᱟᱦᱟᱱᱟᱜ ᱜᱮᱵᱚ ᱥᱟᱨᱪᱟ, ᱵᱷᱤᱭᱩᱡᱽ ᱠᱮᱥᱮ ᱵᱟᱲᱷᱮ, ᱤᱧ ᱫᱚ ᱴᱮᱠ ᱪᱮᱱᱮᱞ ᱵᱟᱠᱷᱨᱟᱧ ᱥᱟᱨᱪᱮᱜᱼᱟ, ᱟᱯᱮ ᱫᱚ ᱟᱯᱮᱭᱟᱜ ᱪᱮᱱᱮᱞ ᱵᱟᱠᱷᱨᱟ ᱯᱮ ᱥᱟᱨᱪ ᱛᱟᱵᱚᱱᱟ᱾ ᱟᱯᱮ ᱛᱤᱱ ᱤᱭᱩᱴᱤᱭᱩᱵ ᱵᱷᱤᱰᱤᱭᱳ ᱨᱮ ᱴᱟᱭᱴᱮᱞ ᱯᱮ ᱚᱞ ᱛᱟᱵᱚᱱᱟ, ᱩᱱ ᱡᱚᱠᱷᱚᱱ ᱱᱚᱣᱟᱭ ᱠᱟᱹᱢᱤᱭᱟ᱾ ᱞᱟᱠᱮ ᱵᱷᱤᱭᱩᱡᱽ ᱠᱮᱥᱮ ᱵᱟᱲᱷᱟᱭ᱾ ᱛᱚ ᱱᱚᱰᱮ ᱚᱞ ᱟᱠᱟᱱᱟ, ᱱᱚᱰᱮ ᱨᱤᱧ ᱠᱞᱤᱠ ᱠᱮᱜᱼᱟ, ᱪᱮᱛᱟᱱ ᱨᱮᱱᱟᱜ ᱨᱤᱧ ᱠᱞᱤᱠ ᱠᱮᱜᱼᱟ, ᱵᱷᱤᱭᱩᱡᱽ ᱠᱮᱥᱮ ᱵᱟᱲᱷᱟᱭ᱾ ᱛᱚ ᱵᱷᱤᱭᱩᱡᱽ ᱠᱮᱥᱮ ᱵᱟᱲᱷᱟᱭ ᱱᱚᱰᱮ ᱚᱞ ᱟᱠᱟᱱᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱᱟ᱾ ᱱᱚᱰᱮ ᱪᱮᱛᱟᱱ ᱨᱮ ᱱᱚᱜᱼᱚ ᱢᱤᱫᱴᱟᱝ, ᱤᱱᱟᱹ ᱢᱤᱫᱴᱟᱝ ᱯᱷᱮᱥᱤᱞᱤᱴᱤ ᱮᱢ ᱟᱠᱟᱫᱼᱟ, ᱦᱮᱸ ᱥᱮ? ᱤᱱᱟᱹ ᱢᱤᱫᱴᱟᱝ ᱯᱷᱮᱥᱤᱞᱤᱴᱤ ᱮᱢ ᱟᱠᱟᱫ, ᱟᱵᱚ ᱵᱚ ᱵᱟᱲᱟᱭ ᱫᱟᱲᱮᱭᱟᱜᱼᱟ ᱟᱵᱚᱣᱟᱜ ᱵᱷᱤᱰᱤᱭᱳ ᱨᱮᱝᱠᱟ ᱥᱮ ᱵᱟᱭ ᱨᱮᱝᱠᱟ᱾ ᱛᱚ ᱴᱟᱭᱴᱮᱞ ᱥᱩᱢᱩᱝ ᱫᱚ ᱵᱟᱭ ᱨᱮᱝᱠᱟ, ᱛᱷᱚᱢᱵᱽᱱᱮᱞ ᱦᱚᱸ ᱢᱟᱭᱱᱮ ᱨᱮ ᱫᱚᱦᱚᱭᱮᱫᱼᱟ, ᱳᱠᱮ᱾ ᱛᱚ ᱱᱚᱜᱼᱚ ᱱᱚᱰᱮ ᱢᱮᱱᱟᱜᱼᱟ ᱥᱟᱨᱪ ᱵᱷᱚᱞᱤᱭᱩᱢ 63 ᱟᱨ ᱠᱚᱢᱯᱤᱴᱤᱥᱚᱱ ᱦᱟᱭ᱾ ᱛᱚ ᱟᱵᱚ ᱱᱤᱛᱚᱜ ᱱᱚᱣᱟ ᱵᱷᱤᱰᱤᱭᱳ ᱨᱮ ᱡᱩᱫᱤ ᱵᱚ ᱱᱟᱣᱟ ᱤᱭᱩᱴᱩᱵᱟᱨ ᱠᱟᱱᱟ ᱵᱚ, ᱴᱮᱠᱱᱤᱠᱟᱞ ᱵᱟᱠᱷᱨᱟᱧ ᱞᱟᱹᱭᱮᱫᱼᱟ, ᱱᱟᱣᱟ ᱤᱭᱩᱴᱩᱵᱟᱨ ᱠᱚ ᱞᱟᱹᱜᱤᱫ ᱫᱚ ᱱᱤᱛᱚᱜ ᱱᱚᱣᱟ ᱴᱟᱭᱴᱮᱞ ᱨᱮᱫᱚ ᱵᱟᱵᱚ ᱨᱮᱝᱠ, ᱳᱠᱮ, ᱟᱵᱚ ᱵᱚᱱᱫ ᱛᱮ ᱦᱩᱭᱩᱜᱼᱟ᱾ ᱛᱚ ᱟᱨ ᱢᱤᱫᱴᱟᱝ ᱪᱮᱫ ᱵᱚ ᱥᱟᱨᱪᱟ? ᱤᱭᱩᱴᱩᱵᱽ ᱯᱨᱳ᱾ ᱥᱟᱯᱳᱡᱽ ᱱᱚᱜᱼᱚ ᱱᱚᱛᱮ ᱟᱹᱜᱩ ᱠᱮᱜᱼᱟ, ᱱᱚᱜᱼᱚ ᱱᱚᱛᱮ ᱟᱹᱜᱩ ᱠᱟᱛᱮ ᱚᱞ ᱠᱮᱜᱼᱟ ᱤᱭᱩᱴᱩᱵᱽ ᱯᱨᱳ, ᱱᱚᱰᱮ ᱤᱭᱩᱴᱩᱵᱽ ᱵᱷᱤᱭᱩᱡᱽ ᱠᱮᱥᱮ ᱵᱟᱲᱷᱟᱭ ᱛᱟᱦᱮᱸ ᱠᱟᱱᱟ, ᱥᱴᱟᱨᱴᱤᱝ ᱨᱮᱧ ᱞᱟᱜᱟᱣ ᱮᱫᱟ ᱤᱭᱩᱴᱩᱵᱽ, ᱦᱮᱞᱟ ᱤᱭᱩᱴᱩᱵᱽ ᱯᱨᱳ, ᱱᱚᱰᱮ ᱚᱞ ᱠᱮᱜᱼᱟ ᱤᱭᱩᱴᱩᱵᱽ ᱯᱨᱳ ᱵᱷᱤᱭᱩᱡᱽ ᱠᱮᱥᱮ ᱵᱟᱲᱷᱟᱭ᱾ ᱛᱚ ᱱᱚᱰᱮᱧ ᱠᱞᱤᱠ ᱠᱮᱜᱼᱟ, ᱳᱠᱮ, ᱱᱚᱣᱟ ᱦᱚᱸ ᱠᱚᱢᱯᱤᱴᱤᱥᱚᱱ ᱦᱤᱡᱩᱜ ᱠᱟᱱᱟ ᱦᱟᱭ, ᱥᱟᱨᱪ ᱵᱷᱚᱞᱤᱭᱩᱢ 50 ᱦᱤᱡᱩᱜ ᱠᱟᱱᱟ᱾ ᱱᱚᱰᱮ ᱫᱮᱠᱷᱮ ᱞᱟᱥᱴ ᱨᱮᱵᱚ ᱞᱟᱜᱟᱣᱟ ᱪᱮᱫ ᱞᱮᱠᱟᱜ ᱠᱟᱱᱟ, ᱠᱮᱥᱮ ᱵᱟᱲᱷᱟᱭ 2024᱾ ᱛᱚ ᱥᱟᱨᱪ ᱞᱟᱜᱟᱣ ᱱᱚᱰᱮ ᱦᱤᱡᱩᱜ ᱠᱟᱱᱟ, ᱱᱚᱰᱮ ᱱᱤᱛᱚᱜ ᱢᱤᱰᱤᱭᱟᱢ ᱦᱮᱡ ᱮᱱᱟ, ᱦᱮᱞᱟ ᱥᱟᱨᱪ ᱵᱷᱚᱞᱤᱭᱩᱢ 48 ᱦᱤᱡᱩᱜ ᱠᱟᱱᱟ, ᱟᱨ ᱠᱚᱢᱯᱤᱴᱤᱥᱚᱱ ᱦᱩᱭᱩᱜ ᱠᱟᱱᱟ ᱢᱤᱰᱤᱭᱟᱢ᱾ ᱛᱚ ᱱᱤᱛᱚᱜ ᱫᱚ ᱱᱚᱣᱟ ᱴᱟᱭᱴᱮᱞ, ᱡᱩᱫᱤ ᱱᱚᱣᱟ ᱴᱟᱭᱴᱮᱞ ᱵᱚ ᱞᱟᱜᱟᱣᱟ ᱱᱤᱛᱚᱜ ᱫᱚ, ᱛᱟᱦᱚᱞᱮ ᱟᱵᱚ ᱵᱚ ᱨᱮᱝᱠ ᱫᱟᱲᱮᱭᱟᱜᱼᱟ, ᱡᱚᱴᱟ ᱠᱤ ᱤᱭᱩᱴᱩᱵᱽ ᱨᱮ ᱴᱟᱭᱴᱮᱞ ᱡᱩᱫᱤ ᱵᱚ ᱞᱟᱜᱟᱣᱟ, ᱦᱮᱸ ᱥᱮ᱾ ᱱᱚᱣᱟ ᱢᱤᱫᱴᱮᱱ, ᱤᱱᱟᱹ ᱢᱤᱫᱴᱮᱱ ᱯᱷᱮᱥᱤᱞᱤᱴᱤ ᱮᱢ ᱫᱟ, ᱤᱱᱟᱹ ᱢᱤᱫᱴᱮᱱ ᱯᱷᱮᱥᱤᱞᱤᱴᱤ ᱮᱢᱟᱭ ᱱᱚᱣᱟ ᱫᱚ᱾ ᱤᱧᱟᱹᱜ ᱵᱟᱰᱟᱭ ᱵᱷᱤᱛᱤᱨ ᱨᱮ ᱤᱧ ᱤᱭᱩᱡᱽ ᱠᱟᱜ ᱤᱧ ᱨᱮᱝᱠ ᱟᱠᱟᱫ᱾ ᱤᱱᱟᱹ ᱯᱚᱨᱮ ᱦᱤᱡᱩᱜ ᱠᱟᱱᱟ ᱚᱯᱴᱤᱢᱟᱭᱤᱡᱽ, ᱱᱚᱣᱟ ᱨᱟᱭᱤᱴ ᱥᱟᱭᱤᱰ ᱨᱮ ᱦᱤᱡᱩᱜ ᱠᱟᱱᱟ ᱱᱚᱰᱮ ᱚᱯᱴᱤᱢᱟᱭᱤᱡᱽ, ᱚᱯᱴᱤᱢᱟᱭᱤᱡᱽ ᱨᱮᱵᱚ ᱠᱞᱤᱠ ᱠᱮᱜᱼᱟ᱾ ᱚᱯᱴᱤᱢᱟᱭᱤᱡᱽ ᱨᱮ ᱠᱞᱤᱠ ᱠᱟᱛᱮ ᱱᱚᱰᱮ ᱛᱤᱱᱟᱹᱝ ᱵᱷᱤᱰᱤᱭᱳᱧ ᱟᱯᱞᱳᱰ ᱟᱠᱟᱫ ᱱᱚᱰᱮ ᱡᱷᱚᱛᱚ ᱦᱤᱡᱩᱜ ᱠᱟᱱᱟ, ᱦᱮᱸ ᱞᱟᱠᱮ ᱟᱵᱚ ᱚᱯᱴᱤᱢᱟᱭᱤᱡᱽ ᱫᱟᱲᱮᱭᱟᱜᱼᱟ᱾ ᱥᱟᱯᱳᱡᱽ ᱟᱵᱚ ᱢᱤᱫᱴᱟᱝ ᱵᱷᱤᱰᱤᱭᱳ ᱥᱟᱯᱳᱡᱽ ᱵᱚ ᱟᱯᱞᱳᱰ ᱠᱮᱜᱼᱟ, ᱟᱯᱞᱳᱰ ᱠᱟᱛᱮ ᱵᱚ ᱯᱟᱵᱽᱞᱤᱠ ᱠᱮᱜᱼᱟ, ᱯᱟᱵᱽᱞᱤᱠ ᱠᱟᱛᱮ 24 ᱜᱷᱚᱱᱴᱟ 48 ᱜᱷᱚᱱᱴᱟ ᱯᱚᱨᱮ ᱟᱵᱚ ᱚᱱᱟ ᱵᱚ ᱚᱯᱴᱤᱢᱟᱭᱤᱡᱽ ᱫᱟᱲᱮᱭᱟᱜᱼᱟ᱾ ᱚᱯᱴᱤᱢᱟᱭᱤᱡᱽ ᱞᱮᱠᱷᱟᱱ ᱪᱮᱫ ᱪᱤᱠᱟᱹᱜᱼᱟ? ᱚᱠᱟ ᱠᱚ ᱢᱮᱛᱟᱜ ᱠᱟᱱᱟ ᱵᱩᱥᱴ, ᱵᱩᱥᱴ ᱡᱚᱠᱷᱟᱡ ᱮ ᱠᱟᱹᱢᱤᱭᱟ᱾ ᱞᱟᱜᱟᱣ ᱠᱮᱜᱼᱟ ᱵᱚ ᱤᱭᱩᱴᱩᱵᱽ ᱴᱟᱭᱴᱮᱞ ᱰᱮᱥᱠᱨᱤᱯᱥᱚᱱ ᱴᱮᱜᱽ ᱠᱚᱵᱚ ᱞᱟᱜᱟᱣ ᱠᱟᱛᱮ ᱵᱚ ᱯᱟᱵᱽᱞᱤᱠ ᱠᱮᱜᱼᱟ ᱵᱚ, ᱯᱟᱵᱽᱞᱤᱠ ᱠᱮᱫ ᱵᱟᱫ ᱟᱨ ᱢᱤᱫᱴᱟᱝ ᱡᱤᱱᱤᱥ ᱪᱮᱫ ᱪᱤᱠᱟᱹᱭᱟ? 24 ᱜᱷᱚᱱᱴᱟ 48 ᱜᱷᱚᱱᱴᱟ ᱯᱚᱨᱮ ᱵᱚ ᱧᱮᱞ ᱠᱮᱜᱼᱟ ᱟᱵᱚᱣᱟᱜ ᱵᱷᱤᱰᱤᱭᱳ ᱚᱠᱟ ᱥᱮᱫ ᱪᱟᱞᱟᱜ ᱠᱟᱱᱟ, ᱚᱠᱟ ᱚᱠᱟ ᱴᱟᱭᱴᱮᱞ ᱨᱮᱠᱚ ᱥᱟᱨᱪᱟ᱾ ᱡᱩᱫᱤ ᱥᱟᱨᱪᱮᱵᱚᱞ ᱴᱟᱭᱴᱮᱞ ᱨᱮᱵᱚ ᱠᱟᱹᱢᱤ ᱠᱟᱱ ᱠᱷᱟᱱ ᱫᱚ ᱱᱟᱦᱟᱜ ᱥᱟᱨᱪᱮᱵᱚᱞ ᱫᱚ ᱦᱤᱡᱩᱜ ᱠᱟᱱᱟ, ᱚᱠᱟ ᱚᱠᱟ ᱠᱚ ᱥᱟᱨᱪᱮᱜᱼᱟ, ᱚᱱᱟ ᱫᱚ ᱟᱨ ᱢᱤᱫᱴᱟᱝ ᱵᱷᱤᱰᱤᱭᱳ ᱨᱮᱵᱚ ᱞᱟᱹᱭᱟ᱾ ᱳᱠᱮ, ᱱᱚᱰᱮ ᱥᱟᱯᱳᱡᱽ ᱚᱠᱟ ᱵᱷᱤᱰᱤᱭᱳ ᱵᱚ ᱟᱯᱞᱳᱰ ᱠᱮᱜᱼᱟ, ᱱᱚᱰᱮ ᱦᱤᱡᱩᱜᱼᱟ, ᱴᱚᱯ ᱨᱮ ᱦᱤᱡᱩᱜᱼᱟ᱾ ᱛᱚ ᱚᱸᱰᱮ ᱵᱚ ᱠᱞᱤᱠᱟ, ᱠᱞᱤᱠ ᱠᱟᱛᱮ ᱟᱵᱚ ᱱᱚᱰᱮ ᱴᱟᱭᱴᱮᱞ, ᱱᱚᱜᱼᱚ ᱱᱚᱰᱮ ᱢᱤᱫᱴᱟᱝ ᱯᱷᱮᱥᱤᱞᱤᱴᱤ ᱢᱮᱱᱟᱜᱼᱟ᱾ ᱟᱵᱚ ᱱᱟᱣᱟ ᱤᱭᱩᱴᱩᱵᱟᱨ ᱠᱷᱟᱱ ᱫᱚ ᱱᱟᱦᱟᱜ ᱢᱤᱫᱴᱮᱱ ᱞᱟᱹᱭ ᱠᱟᱜᱼᱟ, 56 ᱠᱷᱚᱱ 76 ᱵᱷᱤᱛᱤᱨ ᱨᱮ ᱟᱵᱚ ᱴᱟᱭᱴᱮᱞ ᱵᱚ ᱮᱢ ᱫᱟᱲᱮᱭᱟᱜᱼᱟ᱾ ᱟᱨ ᱢᱤᱫᱴᱟᱝ ᱵᱚᱭᱦᱟ ᱠᱚ ᱩᱭᱦᱟᱹᱨ ᱫᱚᱦᱚ ᱠᱟᱜ ᱛᱟᱵᱚᱱ ᱯᱮ, ᱞᱟᱹᱴᱩ ᱞᱟᱹᱴᱩ ᱤᱭᱩᱴᱩᱵᱟᱨ ᱠᱚ ᱡᱩᱫᱤ ᱯᱮ ᱯᱷᱚᱞᱳᱭᱮᱫ ᱠᱚ ᱛᱟᱵᱚᱱᱟ, ᱵᱞᱚᱜ ᱨᱮ ᱦᱩᱭᱮᱱ ᱟᱨ ᱴᱮᱠ ᱨᱮ ᱦᱩᱭᱮᱱ, ᱩᱱᱠᱩ ᱞᱮᱠᱟ ᱦᱤᱱᱫᱤ ᱠᱤ ᱩᱲᱤᱭᱟ ᱠᱤ ᱵᱟᱝᱞᱟ ᱛᱮ ᱡᱩᱫᱤ ᱯᱮ ᱚᱞᱮᱫ ᱛᱟᱵᱚᱱᱟ ᱴᱟᱭᱴᱮᱞ ᱥᱮ, ᱵᱟᱭ ᱨᱮᱝᱠᱟ᱾ ᱟᱯᱮ ᱢᱤᱫ ᱡᱚᱠᱷᱟ ᱨᱮᱝᱠ, ᱢᱤᱫ ᱡᱚᱠᱷᱟ ᱪᱮᱱᱮᱞ ᱨᱮᱭᱟᱜ ᱡᱮ ᱥᱟᱵᱥᱠᱨᱟᱭᱵᱟᱨ ᱟᱨ ᱵᱷᱤᱭᱩᱡᱽ ᱵᱚᱲᱦᱟᱣ ᱞᱮᱱᱠᱷᱟᱱ ᱫᱚ ᱟᱯᱮ ᱡᱟᱦᱟᱱᱟᱜ ᱜᱮᱯᱮ ᱚᱞᱟ ᱥᱮ, ᱚᱱᱠᱟ ᱛᱮᱦᱚᱸ ᱜᱮ ᱨᱮᱝᱠᱟᱭ᱾ ᱱᱟᱣᱟ ᱱᱟᱣᱟ ᱤᱭᱩᱴᱩᱵᱟᱨ ᱠᱚ ᱞᱟᱹᱜᱤᱫ ᱫᱚ ᱥᱯᱮᱥᱟᱞ ᱫᱚ ᱵᱞᱚᱜ ᱦᱩᱭᱮᱱ ᱟᱨ ᱵᱟᱝ ᱴᱮᱠᱱᱤᱠᱮᱞ ᱦᱩᱭᱮᱱ, ᱩᱱᱠᱩ ᱠᱚ ᱞᱟᱹᱜᱤᱫ ᱛᱮᱫᱚ ᱡᱟᱹᱥᱛᱤ ᱠᱚᱨᱮ ᱤᱝᱞᱤᱥ ᱴᱟᱭᱴᱮᱞ ᱜᱮ ᱴᱷᱤᱠ ᱠᱟᱱᱟ᱾ ᱟᱨ ᱟᱵᱚ ᱦᱚᱸ ᱛᱤᱱ ᱡᱚᱠᱷᱚᱱ ᱤᱭᱩᱴᱩᱵᱽ ᱨᱮᱵᱚ ᱥᱟᱨᱪᱮᱜᱼᱟ ᱡᱟᱦᱟᱱᱟᱜ ᱜᱮ, ᱱᱤᱭᱩ ᱥᱟᱱᱛᱟᱲᱤ ᱵᱷᱤᱰᱤᱭᱳ 2024, ᱱᱤᱭᱩ ᱥᱟᱱᱛᱟᱲᱤ ᱵᱷᱤᱰᱤᱭᱳ, ᱱᱤᱭᱩ ᱰᱤᱡᱮ, ᱮᱢᱛᱤ ᱚᱱᱠᱟ ᱵᱚᱞᱮ, ᱟᱵᱚ ᱡᱩᱫᱤ ᱥᱟᱱᱛᱟᱲ ᱛᱮᱵᱚ ᱚᱞᱮᱫ, ᱟᱵᱚ ᱚᱞᱮᱜᱼᱟ ᱤᱭᱩᱴᱩᱵᱽ ᱨᱮ ᱥᱟᱨᱪ ᱨᱮ ᱵᱟᱝ, ᱦᱤᱱᱫᱤ ᱛᱮᱦᱚᱸ ᱵᱟᱵᱚ ᱚᱞᱮᱜᱼᱟ, ᱩᱲᱤᱭᱟ ᱵᱟᱝᱞᱟ ᱛᱮᱦᱚᱸ ᱵᱟᱵᱚ ᱚᱞᱮᱜᱼᱟ, ᱟᱵᱚ ᱤᱝᱞᱤᱥ ᱛᱮᱵᱚ ᱚᱞᱮᱜᱼᱟ᱾ ᱛᱚ ᱤᱧ, ᱢᱟᱱᱮ ᱤᱧ ᱛᱚᱨᱚᱯ ᱠᱷᱚᱱ, ᱢᱟᱱᱮ ᱥᱟᱡᱮᱥᱚᱱ, ᱤᱧ ᱱᱚᱣᱟᱧ ᱥᱟᱡᱮᱥᱚᱱᱟ ᱡᱮ ᱴᱟᱭᱴᱮᱞ ᱫᱚ ᱤᱝᱞᱤᱥ ᱛᱮᱜᱮ ᱚᱞ ᱛᱟᱵᱚᱱ ᱯᱮ ᱱᱤᱛᱚᱜ ᱫᱚ᱾ ᱟᱯᱮ ᱢᱤᱫ ᱡᱚᱠᱷᱟ ᱯᱮ ᱵᱷᱟᱭᱨᱟᱞ ᱞᱮᱱᱠᱷᱟᱱ, ᱞᱚᱵᱚ ᱦᱟᱸᱥᱫᱟ ᱞᱮᱠᱟ, ᱥᱤᱝᱜᱩ ᱢᱟᱨᱰᱤ ᱚᱯᱷᱤᱥᱤᱭᱟᱞ ᱞᱮᱠᱟ, ᱠᱤ ᱥᱟᱫᱷᱩ ᱢᱟᱨᱰᱤ ᱞᱮᱠᱟ ᱢᱤᱫ ᱡᱚᱠᱷᱟ ᱯᱮ ᱵᱷᱟᱭᱨᱟᱞ ᱞᱮᱱᱠᱷᱟᱱ, ᱟᱨ ᱵᱟᱥᱠᱮ ᱵᱟᱹᱵᱩ ᱞᱮᱠᱟ, ᱚᱠᱟ ᱠᱚᱨᱮ ᱟᱯᱮ ᱯᱮ ᱵᱟᱲᱟᱭ ᱟᱠᱟᱫ ᱛᱟᱵᱚᱱ ᱠᱚᱣᱟ ᱥᱮᱬᱟ ᱥᱮᱬᱟ ᱤᱭᱩᱴᱩᱵᱟᱨ ᱟᱯᱮᱭᱟᱜ ᱠᱮᱴᱮᱜᱚᱨᱤ ᱨᱮᱱ, ᱦᱮᱸ, ᱩᱱᱠᱩ ᱠᱚᱫᱚ, ᱩᱱᱠᱩ ᱠᱚ ᱪᱮᱫ ᱪᱤᱠᱟᱹ ᱦᱩᱭᱩᱜ ᱠᱟᱱᱟ? ᱩᱱᱠᱩ ᱠᱚᱫᱚ ᱟᱠᱚᱣᱟᱜ ᱤᱪᱪᱷᱟᱹ ᱛᱮᱜᱮ ᱡᱟᱦᱟᱱᱟᱜ ᱜᱮ ᱴᱟᱭᱴᱮᱞ ᱠᱚ ᱞᱟᱜᱟᱣᱟ ᱥᱮ, ᱵᱷᱤᱭᱩ ᱪᱟᱞᱟᱜ ᱦᱮᱸ ᱪᱟᱞᱟᱜᱼᱟ᱾ ᱛᱚ ᱵᱟᱲᱟᱭ ᱠᱮᱫ ᱛᱟᱵᱚᱱᱟ ᱯᱮ ᱴᱟᱭᱴᱮᱞ 56 ᱠᱷᱚᱱ 76 ᱯᱮ ᱞᱟᱜᱟᱣ ᱫᱟᱲᱮᱭᱟᱜᱼᱟ, ᱢᱮᱠᱥᱤᱢᱟᱢ 80 ᱦᱟᱹᱵᱤᱡ ᱫᱚᱯᱮ ᱞᱟᱜᱟᱣ ᱫᱟᱲᱮᱭᱟᱜ ᱛᱟᱵᱚᱱᱟ ᱴᱟᱭᱴᱮᱞ᱾ ᱚᱱᱟ ᱴᱟᱭᱴᱮᱞ ᱜᱮ ᱰᱮᱥᱠᱨᱤᱯᱥᱚᱱ ᱞᱟᱛᱟᱨ ᱨᱮ ᱱᱚᱰᱮ ᱯᱮᱥᱴ ᱫᱟᱲᱮᱭᱟᱜ ᱯᱮ᱾ ᱟᱨ ᱢᱤᱫᱴᱟᱝ ᱯᱷᱮᱥᱤᱞᱤᱴᱤ ᱢᱮᱱᱟᱜᱼᱟ, ᱱᱚᱰᱮ ᱴᱮᱜᱽ ᱯᱮ ᱞᱟᱜᱟᱣ ᱫᱟᱲᱮᱭᱟᱜ ᱛᱟᱵᱚᱱᱟ᱾ ᱦᱮᱸ, ᱚᱠᱟ ᱟᱨ ᱢᱤᱫᱴᱟᱝ ᱯᱷᱮᱥᱤᱞᱤᱴᱤ ᱱᱚᱰᱮ ᱮᱢ ᱟᱠᱟᱫ, ᱱᱚᱣᱟ ᱴᱮᱜᱽ ᱚᱱᱟ ᱦᱚᱞᱟ ᱢᱟᱦᱫᱮᱨ ᱤᱧ ᱟᱯᱞᱳᱰ ᱟᱠᱟᱫ ᱱᱚᱣᱟ ᱵᱷᱤᱰᱤᱭᱳ ᱢᱟ, ᱟᱨ ᱢᱤᱫᱴᱟᱝ ᱵᱷᱤᱰᱤᱭᱳᱧ ᱫᱮᱠᱷᱟᱣᱮᱫᱼᱟ ᱱᱚᱰᱮ ᱵᱮᱠ ᱠᱟᱛᱮ, ᱱᱚᱣᱟᱧ ᱵᱮᱠ ᱞᱮᱜᱮ, ᱢᱤᱫᱴᱟᱝ ᱵᱷᱤᱰᱤᱭᱳᱧ ᱫᱮᱠᱷᱟᱣᱮᱫᱼᱟ ᱢᱤᱫᱴᱟᱝ᱾ ᱟᱨ ᱜᱟᱛᱮ ᱠᱚ, ᱱᱚᱣᱟ ᱪᱮᱱᱮᱞ ᱨᱮᱭᱟᱜ ᱵᱷᱤᱭᱩᱡᱽ ᱰᱟᱣᱩᱱ ᱨᱮᱭᱟᱜ ᱠᱟᱨᱚᱱ ᱦᱩᱭᱩᱜ ᱠᱟᱱᱟ, ᱢᱤᱫᱴᱟᱝ ᱵᱷᱤᱰᱤᱭᱳᱧ ᱟᱯᱞᱳᱰ ᱞᱮᱫ ᱜᱮ ᱛᱟᱦᱮᱸᱫ, ᱱᱚᱣᱟ ᱪᱮᱱᱮᱞ ᱨᱮᱦᱚᱸ ᱧᱮᱞ ᱛᱟᱵᱚᱱ ᱯᱮ, ᱱᱚᱰᱮ ᱤᱭᱟᱹ ᱨᱮ ᱱᱟᱦᱟᱜ ᱤᱧ ᱮᱢᱮᱫ ᱛᱟᱵᱚᱱᱟ, ᱢᱟᱱᱮ ᱟᱭ ᱵᱚᱴᱚᱱ ᱨᱮᱧ ᱮᱢᱮᱫᱼᱟ, ᱡᱚᱴᱟ ᱠᱤ ᱵᱷᱤᱭᱩᱡᱽ ᱰᱟᱣᱩᱱ ᱵᱤᱥᱚᱭ ᱛᱮᱧ ᱮᱢ ᱞᱮᱜᱼᱟ᱾ ᱤᱧᱟᱹᱜ ᱪᱮᱱᱮᱞ ᱱᱚᱣᱟ ᱯᱩᱨᱟᱹ ᱰᱮᱰ ᱞᱮᱱ ᱛᱟᱦᱮᱸᱫ, ᱯᱩᱨᱟᱹ ᱵᱷᱤᱭᱩᱡᱽ ᱰᱟᱣᱩᱱ, ᱯᱷᱨᱤᱡᱽ ᱚᱠᱟ ᱠᱚ ᱢᱮᱛᱟᱜ ᱠᱟᱱᱟ ᱠᱚ, ᱦᱩᱭ ᱞᱮᱱ ᱛᱟᱦᱮᱸᱫ᱾ ᱛᱚ ᱟᱹᱰᱤᱜᱟᱱ ᱢᱮᱦᱱᱚᱛ ᱯᱚᱨᱮ ᱡᱟᱦᱟᱸ ᱵᱚ ᱮᱠᱴᱤᱵᱷ ᱟᱠᱟᱫ, ᱚᱱᱟ ᱱᱟᱦᱟᱜ ᱤᱧ ᱫᱮᱠᱷᱟᱭᱟ YT studio ᱨᱮ ᱵᱚᱞᱚ ᱠᱟᱛᱮ᱾ ᱛᱚ ᱯᱷᱤᱞᱦᱟᱞ ᱱᱤᱛᱚᱜ ᱤᱧ ᱱᱚᱣᱟᱧ ᱫᱮᱠᱷᱟᱭᱟ, ᱢᱤᱫᱴᱟᱝ ᱵᱷᱤᱰᱤᱭᱳᱧ ᱯᱟᱵᱽᱞᱤᱠ ᱞᱮᱜᱼᱟ, ᱚᱠᱟ ᱠᱟᱭᱤᱱ ᱢᱟᱥᱴᱟᱨ ᱵᱷᱤᱰᱤᱭᱳ ᱮᱰᱤᱴᱤᱝ ᱥᱟᱱᱛᱟᱲᱤ ᱛᱮ, ᱳᱠᱮ᱾ ᱛᱚ ᱚᱱᱟ ᱵᱷᱤᱰᱤᱭᱳ ᱠᱟᱱᱟ, ᱚᱸᱰᱮ ᱚᱱᱟ ᱵᱷᱤᱰᱤᱭᱳ ᱨᱮ ᱴᱟᱭᱴᱮᱞ ᱤᱧ ᱞᱟᱜᱟᱣ ᱟᱠᱟᱫ, ᱱᱚᱰᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ᱾ ᱵᱟᱭ ᱢᱤᱥᱴᱮᱠ ᱛᱮ ᱱᱚᱣᱟ ᱫᱚ ᱦᱩᱭᱱᱟ, 99ᱴᱤ ᱴᱟᱭᱴᱮᱞ ᱤᱧ ᱮᱢ ᱞᱮᱫᱼᱟ, 99 ᱠᱤᱣᱟᱨᱰ ᱤᱧ ᱞᱟᱜᱟᱣ ᱞᱮᱫ ᱛᱟᱦᱮᱸᱫ᱾ ᱪᱚᱞᱚ ᱯᱷᱤᱞᱦᱟᱞ ᱴᱷᱤᱠ ᱜᱮᱭᱟ, ᱱᱚᱣᱟ ᱨᱮᱝᱠ ᱮᱫ ᱜᱮ ᱛᱟᱵᱚᱱᱟ, ᱦᱮᱸ ᱥᱮ᱾ ᱛᱚ ᱰᱮᱞᱤ ᱠᱚᱢ ᱥᱮ ᱠᱚᱢ ᱯᱮᱭᱟ ᱯᱩᱱᱭᱟ ᱵᱷᱤᱰᱤᱭᱳ ᱦᱤᱡᱩᱜ ᱠᱟᱱᱟ᱾ ᱱᱟᱣᱟ ᱤᱭᱩᱴᱩᱵᱟᱨ ᱠᱚ ᱞᱟᱹᱜᱤᱫ ᱫᱚ ᱱᱟᱦᱟᱜ ᱯᱮᱭᱟ ᱯᱩᱱᱭᱟ, ᱟᱵᱚ ᱠᱚ ᱞᱟᱹᱜᱤᱫ ᱫᱚ ᱰᱷᱮᱨ ᱠᱟᱱ ᱜᱮᱭᱟ᱾ ᱛᱚ ᱟᱯᱮ ᱠᱚ ᱠᱟᱛᱷᱟ ᱵᱟᱹᱧ ᱞᱟᱹᱭ ᱫᱟᱲᱮᱭᱟᱜ ᱠᱟᱱᱟ, ᱳᱠᱮ᱾ ᱤᱱᱟᱹ ᱢᱤᱫᱴᱟᱝ ᱯᱷᱮᱥᱤᱞᱤᱴᱤ ᱠᱟᱱᱟ, ᱠᱤᱣᱟᱨᱰ ᱴᱮᱜᱽ ᱵᱚ ᱪᱮᱧᱡᱽ ᱫᱟᱲᱮᱭᱟᱜᱼᱟ, ᱱᱚᱣᱟ ᱨᱮᱭᱟᱜ ᱦᱩᱭᱩᱜ ᱠᱟᱱᱟ ᱤᱱᱟᱹ ᱢᱤᱫᱴᱟᱝ ᱯᱷᱮᱥᱤᱞᱤᱴᱤ ᱜᱚᱞᱟ᱾ ᱟᱨ ᱢᱤᱫᱴᱟᱝ ᱛᱟᱦᱮᱱ ᱠᱟᱱᱟ ᱱᱚᱰᱮ ᱢᱳᱨ ᱛᱟᱦᱮᱱ ᱠᱟᱱᱟ, ᱦᱮᱸ, ᱢᱳᱨ᱾ ᱢᱳᱨ ᱫᱚ ᱱᱚᱰᱮ ᱫᱚ ᱪᱮᱫ ᱦᱚᱸ ᱚᱱᱠᱟ ᱯᱷᱮᱥᱤᱞᱤᱴᱤ ᱫᱚ ᱵᱟᱹᱱᱩᱜ ᱟᱠᱟᱫ᱾ ᱢᱚᱴᱟᱢᱩᱴᱤ ᱯᱨᱟᱭ ᱯᱷᱟᱭᱱᱟᱞᱤ ᱵᱷᱤᱰ IQ ᱨᱮᱭᱟᱜ ᱡᱮᱛᱠᱮ ᱛᱟᱨ ᱯᱷᱤᱪᱟᱨᱥ ᱛᱟᱦᱮᱸ ᱠᱟᱱᱟ, ᱯᱨᱟᱭ ᱡᱷᱚᱛᱚᱧ ᱞᱟᱹᱭ ᱦᱩᱭ ᱠᱮᱫ ᱛᱟᱵᱚᱱᱟ, ᱦᱮᱸ ᱥᱮ᱾ ᱛᱚ ᱤᱱᱟᱹ ᱢᱤᱫᱴᱟᱝ ᱡᱟᱹᱥᱛᱤᱧ ᱠᱩᱥᱤᱭᱟᱜᱼᱟ, ᱨᱤᱥᱟᱨᱪ ᱴᱩᱞ ᱢᱤᱫᱴᱟᱝ ᱵᱮᱥᱤᱧ ᱠᱩᱥᱤᱭᱟᱜ ᱛᱟᱵᱚᱱᱟ, ᱟᱨ ᱢᱤᱫᱴᱟᱝ ᱚᱯᱴᱤᱢᱟᱭᱤᱡᱽ ᱵᱮᱥᱤᱧ ᱠᱩᱥᱤᱭᱟᱜᱼᱟ᱾ ᱟᱨ ᱤᱱᱟᱹ ᱟᱨ ᱢᱤᱫᱴᱟᱝ ᱡᱤᱱᱤᱥ ᱦᱩᱭᱩᱜ ᱠᱟᱱᱟ, ᱡᱮᱴᱟ ᱠᱤ ᱵᱷᱤᱰ IQ ᱵᱟᱨᱮᱛᱮ ᱢᱤᱫᱴᱟᱝ ᱵᱷᱤᱰᱤᱭᱳᱧ ᱛᱮᱭᱟᱨ ᱞᱮᱫ ᱛᱟᱦᱮᱸᱫ᱾ ᱚᱱᱟ ᱨᱮᱫᱚ ᱤᱱᱟᱹ ᱢᱤᱫᱴᱟᱝ ᱠᱩᱥᱤᱭᱟᱜᱼᱟ, ᱡᱮᱴᱟ ᱠᱤ ᱪᱮᱫ ᱠᱚ ᱢᱮᱱᱟ, ᱦᱟᱭ ᱠᱳᱣᱟᱞᱤᱴᱤ ᱛᱷᱟᱢᱵᱱᱮᱞ ᱢᱮᱱᱟᱜᱼᱟ ᱥᱮ ᱵᱟᱝᱟ, ᱦᱮᱸ ᱥᱮ? ᱟᱨ ᱛᱚ SEO ᱴᱷᱤᱠ ᱦᱩᱭ ᱠᱟᱱᱟ ᱥᱮ ᱵᱟᱝ, ᱛᱚ ᱱᱚᱣᱟ ᱦᱚᱸᱵᱚᱱ ᱧᱮᱞ ᱫᱟᱲᱮᱭᱟᱜ ᱠᱟᱱ ᱜᱮ ᱛᱟᱵᱚᱱᱟ᱾ ᱱᱚᱰᱮ ᱵᱚ ᱫᱷᱚᱨᱮ ᱥᱟᱯᱳᱡᱽ ᱱᱚᱰᱮ ᱵᱚ ᱴᱤᱭᱩᱵᱽ, ᱱᱚᱰᱮ ᱠᱞᱤᱠ ᱠᱟᱱᱟ, ᱴᱤᱭᱩᱵᱽ ᱵᱚᱰᱤ SEO use ᱠᱚᱨᱮ ᱵᱷᱤᱰᱤᱭᱳᱧ ᱛᱮᱭᱟᱨ ᱞᱮᱫ ᱛᱟᱦᱮᱱᱟ ᱚᱱᱟ᱾ ᱦᱮᱸ, ᱱᱚᱰᱮ ᱚᱞ ᱟᱠᱟᱱᱟ ᱪᱮᱛᱟᱱ ᱨᱮ, ᱱᱚᱰᱮ SEO score, SEO score ᱱᱚᱰᱮ ᱢᱮᱱᱟᱜᱼᱟ 77 ᱟᱠᱟᱱᱟ᱾ ᱱᱚᱰᱮ SEO score ᱨᱮᱵᱚ ᱠᱞᱤᱠ ᱫᱟ, ᱛᱚ ᱱᱚᱜᱼᱚ ᱱᱚᱰᱮ ᱦᱚᱸᱵᱚ ᱧᱮᱞ ᱫᱟᱲᱮᱭᱟᱜᱼᱟ, ᱱᱚᱰᱮ ᱚᱞ ᱟᱠᱟᱱᱟ ᱴᱮᱜᱽ ᱠᱟᱣᱩᱱᱴ 2, 5 ᱫᱟᱲᱮᱭᱟᱜ ᱜᱮᱭᱟᱹᱧ, ᱦᱩᱛᱠᱟᱹᱢ ᱵᱟᱹᱧ 5 ᱫᱟᱲᱮ ᱟᱠᱟᱫᱼᱟ, ᱪᱚᱞᱚ ᱴᱷᱤᱠ ᱜᱮᱭᱟ᱾ ᱴᱮᱜᱽ ᱵᱷᱚᱞᱤᱭᱩᱢ ᱚᱱᱟ 5/5 ᱠᱟᱱ ᱜᱮᱭᱟ᱾ ᱠᱤᱣᱟᱨᱰ ᱴᱟᱭᱴᱮᱞ ᱱᱚᱰᱮ 5/5, same keyword use in title, description and tag, ᱱᱚᱣᱟ ᱦᱚᱸ ᱴᱷᱤᱠ ᱜᱮᱭᱟ᱾ ᱢᱚᱴᱟᱢᱩᱴᱤ ᱱᱚᱰᱮ SEO ᱠᱟᱱᱟ ᱥᱮ ᱵᱟᱝ, ᱱᱚᱰᱮ ᱦᱚᱸᱵᱚ ᱧᱮᱞ ᱫᱟᱲᱮᱭᱟᱜᱼᱟ᱾ ᱱᱚᱣᱟ ᱫᱷᱟᱨᱮ ᱤᱱᱟᱹ ᱯᱚᱨᱮ ᱚᱱᱟ ᱨᱟᱭᱤᱴ ᱥᱟᱭᱤᱰ ᱱᱚᱰᱮ ᱢᱮᱱᱟᱜᱼᱟ ᱠᱞᱤᱠ ᱤᱧ, ᱱᱚᱰᱮ ᱪᱮᱠ ᱞᱤᱥᱴ ᱱᱚᱰᱮ ᱢᱮᱱᱟᱜᱼᱟ᱾ ᱳᱠᱮ, ᱪᱮᱠ ᱞᱤᱥᱴ ᱨᱮᱦᱚᱸ ᱠᱞᱤᱠ ᱫᱟ, ᱛᱚ ᱱᱚᱜᱼᱚ ᱱᱚᱰᱮ ᱧᱮᱞ ᱫᱟᱲᱮᱭᱟᱜ ᱠᱟᱱ ᱛᱟᱵᱚᱱᱟ 80 ᱠᱤᱣᱟᱨᱰ ᱴᱟᱭᱴᱮᱞ ᱞᱮᱱᱛᱷ ᱱᱚᱰᱮ ᱚᱞ ᱟᱠᱟᱫᱟ᱾ ᱴᱟᱭᱴᱮᱞ ᱞᱮᱱᱛᱷ ᱵᱟᱹᱧ ᱞᱟᱹᱭᱮᱫ ᱛᱟᱦᱮᱸᱫ, 56 ᱴᱩ 76 ᱠᱷᱟᱱ ᱫᱚ ᱵᱮᱥ ᱜᱨᱤᱱ ᱦᱤᱡᱩᱜ ᱠᱟᱱᱟ ᱱᱚᱣᱟ᱾ ᱛᱚ 80 ᱠᱟᱜ ᱤᱧ, ᱪᱚᱞᱚ ᱴᱷᱤᱠ ᱜᱮᱭᱟ᱾ ᱟᱨ ᱥᱮᱬᱟ ᱥᱮᱬᱟ ᱞᱟᱹᱴᱩ ᱞᱟᱹᱴᱩ ᱤᱭᱩᱴᱩᱵᱟᱨ ᱠᱚ ᱢᱮᱱᱟ, ᱞᱟᱹᱴᱩ ᱞᱟᱹᱴᱩ ᱤᱭᱩᱴᱩᱵᱟᱨ ᱠᱚᱫᱚ ᱩᱱᱠᱩ ᱫᱚ 80 90 ᱠᱤᱣᱟᱨᱰ ᱠᱚ ᱞᱟᱜᱟᱣ ᱨᱮᱦᱚᱸ ᱱᱚᱣᱟ ᱴᱟᱭᱴᱮᱞ ᱞᱮᱱᱛᱷ ᱚᱠᱟ ᱠᱚ ᱢᱮᱛᱟᱜ ᱠᱟᱱᱟ ᱨᱮᱰ ᱨᱮᱦᱚᱸ ᱠᱟᱹᱢᱤ ᱛᱟᱠᱚᱣᱟ᱾ ᱢᱮᱱᱠᱷᱟᱱ ᱟᱵᱚ ᱠᱚᱣᱟᱜ ᱯᱨᱚᱵᱞᱮᱢ ᱦᱩᱭᱩᱜ ᱠᱟᱱᱟ ᱵᱟᱭ ᱠᱟᱹᱢᱤᱭᱟ ᱚᱱᱟ ᱠᱚ, ᱵᱩᱡᱷᱟᱹᱣ ᱥᱮ? ᱛᱚ ᱴᱷᱤᱠ ᱜᱮᱭᱟ᱾ ᱟᱨ ᱦᱮᱥᱴᱮᱜᱽ ᱫᱚ, ᱦᱮᱥᱴᱮᱜᱽ ᱛᱟᱵᱚ 15ᱴᱤ ᱞᱟᱜᱟᱣ ᱛᱟᱵᱚᱱᱟ᱾ ᱱᱚᱰᱮ ᱞᱟᱛᱟᱨ ᱦᱚᱸ ᱞᱟᱹᱭᱮᱫ ᱜᱮᱭᱟ ᱡᱮ ᱢᱮᱠᱥᱤᱢᱟᱢ ᱨᱮ ᱢᱮᱠᱥᱤᱢᱟᱢ ᱤᱧ ᱥᱮᱫ ᱠᱷᱚᱱ, ᱢᱟᱱᱮ ᱤᱧ ᱥᱮᱫ ᱠᱷᱚᱱ ᱫᱚ ᱵᱮᱥᱴ ᱦᱩᱭᱩᱜᱼᱟ 15ᱴᱤ ᱴᱟᱭᱴᱮᱞ ᱜᱮ ᱴᱷᱤᱠ ᱠᱟᱱᱟ᱾ ᱩᱱ ᱡᱚᱠᱷᱟᱜᱟᱜ ᱡᱟᱢᱟᱱᱟ ᱨᱮᱫᱚ ᱦᱚᱲ ᱠᱚ ᱢᱮᱱᱮᱫ ᱛᱟᱦᱮᱸᱫ ᱯᱩᱨᱟᱹ ᱫᱷᱟᱲ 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 ᱞᱟᱛᱟᱨ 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 30-40 ᱦᱮᱥᱴᱮᱜᱽ ᱠᱚ ᱞᱟᱜᱟᱣᱮᱫ ᱛᱟᱦᱮᱸᱫ᱾ ᱛᱚ ᱵᱟᱭ ᱴᱷᱤᱠ ᱠᱟᱱᱟ ᱚᱱᱠᱟ ᱫᱚ᱾ ᱟᱯᱮ ᱯᱮ ᱞᱟᱜᱟᱣᱮᱫ ᱜᱮᱭᱟ, ᱟᱯᱮ ᱡᱩᱫᱤ ᱦᱚᱸᱯᱮ ᱞᱟᱜᱟᱣᱟ, ᱤᱧ ᱞᱟᱜᱟᱣ ᱠᱟᱜ ᱟᱹᱧ, ᱵᱷᱟᱭᱨᱟᱞ ᱟᱠᱟᱱ ᱛᱤᱧᱟᱹ, ᱛᱚ ᱚᱱ ᱵᱟᱭ ᱢᱤᱥᱴᱮᱠ ᱵᱷᱟᱭᱨᱟᱞ ᱟᱠᱟᱱᱟ, ᱚᱱᱠᱟ ᱫᱚ ᱥᱚᱵᱩᱫᱤᱱ ᱫᱚ ᱵᱟᱭ ᱴᱷᱤᱠ ᱠᱟᱱᱟ᱾ ᱳᱠᱮ, ᱛᱚ ᱛᱮᱦᱮᱧᱟᱜ ᱵᱷᱤᱰᱤᱭᱳ ᱫᱚ ᱤᱱᱟᱹᱝ ᱜᱮ ᱛᱟᱦᱮᱸ ᱠᱟᱱᱟ᱾ ᱢᱟ ᱮᱱᱠᱷᱟᱱ ᱛᱮᱦᱮᱧ ᱞᱟᱹᱜᱤᱫ ᱤᱱᱟᱹᱝ, ᱟᱨ ᱜᱟᱯᱟ ᱦᱤᱡᱩᱜᱼᱟ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ᱾ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱱ ᱞᱟᱭᱤᱠ ᱟᱨ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱞᱟᱹᱜᱤᱫ ᱤᱱᱟᱹᱝ ᱜᱮ, ᱡᱚᱦᱟᱨ᱾